ᱪᱮᱫ ᱦᱚᱸ ᱵᱟᱝ᱾ ᱧᱮᱞᱮ ᱢᱮᱥᱮ, ᱤᱧ ᱟᱵᱨᱟ ᱫᱚ ᱚᱠᱚᱭ ᱟᱹᱜᱩ ᱠᱟᱫᱮᱭᱟ? ᱚᱠᱚᱭ? ᱜᱚᱢᱠᱮ᱾ ᱯᱮᱲᱟ ᱫᱟᱫᱟ, ᱱᱩᱭ ᱫᱚ ᱤᱧ ᱵᱟᱵᱟ᱾ ᱦᱩᱭᱱᱟ ᱵᱮᱴᱟ, ᱦᱩᱭᱱᱟ᱾ ᱵᱟᱵᱟ, ᱱᱩᱭ ᱫᱚ ᱛᱟᱨᱟᱥ᱾ ᱳ, ᱡᱟᱦᱟᱸᱭᱟᱜ ᱠᱟᱛᱷᱟ ᱩᱱᱫᱤᱱᱮᱢ ᱞᱟᱹᱭ ᱵᱟᱲᱟᱭᱮᱫ ᱛᱟᱦᱮᱸᱫ ᱛᱚ? ᱦᱚᱸ᱾ ᱟᱪᱪᱷᱟ, ᱟᱪᱪᱷᱟ, ᱟᱪᱪᱷᱟ᱾ ᱵᱟᱵᱟ, ᱱᱩᱭ ᱛᱟᱨᱟᱥ ᱟᱨ ᱠᱚᱢᱯᱤᱴᱤᱥᱚᱱ ᱨᱮ ᱫᱤᱞᱞᱤ ᱪᱟᱞᱟᱣ ᱞᱮᱱᱟᱭ᱾ ᱟᱪᱪᱷᱟ᱾ ᱟᱨ ᱯᱩᱭᱞᱩ ᱥᱤᱨᱯᱟᱹᱭ ᱦᱟᱢᱮᱴ ᱠᱟᱜᱼᱟ᱾ ᱟᱹᱰᱤ ᱱᱟᱯᱟᱭ ᱠᱟᱛᱷᱟ᱾ ᱮ, ᱛᱟᱨᱟᱥ ᱵᱮᱴᱟ, ᱟᱢ ᱨᱮᱱ ᱫᱚ ᱚᱠᱚᱭ ᱠᱚ ᱢᱮᱱᱟᱜ ᱠᱚᱣᱟ? ᱵᱟᱝᱟ ᱜᱚᱢᱠᱮ, ᱤᱧ ᱫᱚ ᱪᱤᱞᱤ ᱦᱚᱸ ᱵᱟᱹᱱᱩᱜ ᱠᱚᱣᱟ᱾ ᱵᱟᱝᱟ, ᱢᱟᱱᱮ ᱤᱧᱟᱜ ᱢᱮᱱ ᱫᱚ, ᱟᱢ ᱚᱠᱚᱭᱟᱜ ᱫᱟᱭᱟ ᱫᱩᱞᱟᱹᱲ ᱛᱮ ᱟᱢᱮᱢ ᱦᱟᱨᱟᱭᱮᱱᱟ? ᱚᱠᱚᱭᱟᱜ ᱫᱟᱭᱟ ᱫᱩᱞᱟᱹᱲ ᱛᱮ ᱛᱮᱦᱮᱧᱮᱢ ᱚᱞ ᱯᱟᱲᱦᱟᱣᱮᱱᱟ? ᱚᱠᱚᱭᱟᱜ ᱫᱟᱭᱟ ᱛᱮ ᱱᱤᱛ ᱦᱟᱹᱵᱤᱡ ᱵᱟᱧᱪᱟᱣ ᱢᱮᱱᱟᱢᱟ? ᱪᱟᱸᱫᱚ ᱵᱚᱸᱜᱟ, ᱪᱟᱸᱫᱚ ᱵᱚᱸᱜᱟ ᱫᱟᱭᱟ ᱫᱩᱞᱟᱹᱲ ᱛᱮᱜᱮ ᱤᱧ ᱫᱚᱧ ᱦᱟᱨᱟ ᱵᱩᱨᱩ ᱟᱠᱟᱱᱟ᱾ ᱟᱨ ᱪᱟᱸᱫᱚ ᱵᱚᱸᱜᱟ ᱫᱟᱭᱟ ᱫᱩᱞᱟᱹᱲ ᱛᱮᱜᱮ ᱤᱧ ᱛᱮᱦᱮᱧ ᱚᱞ ᱯᱟᱲᱦᱟᱣ ᱠᱟᱛᱮ ᱱᱚᱣᱟ ᱴᱷᱟᱶ ᱨᱮᱧ ᱥᱮᱴᱮᱨ ᱟᱠᱟᱱᱟ᱾ ᱵᱟᱵᱟ, ᱛᱟᱨᱟᱥ ᱥᱟᱞᱟᱜ ᱧᱟᱯᱟᱢ ᱠᱟᱛᱮ ᱚᱠᱟ ᱞᱮᱠᱟᱢ ᱵᱩᱡᱷᱟᱹᱣ ᱠᱮᱜᱼᱟ? ᱟᱹᱰᱤ ᱱᱟᱯᱟᱭ᱾ ᱤᱧ ᱱᱚᱰᱮ ᱠᱷᱚᱱᱤᱧ ᱵᱟᱲᱟᱭ ᱧᱟᱢ ᱠᱮᱜᱼᱟ, ᱡᱟᱦᱟᱸᱭᱟᱜ ᱫᱷᱚᱱ ᱵᱟᱝ ᱛᱟᱦᱮᱱ ᱛᱟᱭ ᱨᱮᱦᱚᱸ, ᱢᱚᱱ ᱛᱟᱭ ᱛᱟᱦᱮᱱᱟ, ᱢᱮᱱᱠᱷᱟᱱ ᱢᱤᱫ ᱦᱚᱲ ᱯᱷᱮᱰᱟᱛ ᱠᱷᱚᱱ ᱞᱟᱯᱷᱟᱝ ᱫᱷᱟᱹᱵᱤᱡ ᱮ ᱥᱮᱴᱮᱨ ᱫᱟᱲᱮᱭᱟᱜᱼᱟ᱾ You are right, ᱵᱟᱵᱟ᱾ ᱟᱢ ᱫᱚ ᱮᱠᱫᱚᱢ ᱥᱟᱹᱨᱤ ᱠᱟᱛᱷᱟᱢ ᱞᱟᱹᱭ ᱠᱮᱜᱼᱟ᱾ ᱚ, ᱮ, ᱵᱤᱴᱤ, ᱵᱟᱵᱟ᱾ ᱤᱧ ᱢᱤᱫᱴᱮᱱ ᱠᱟᱛᱷᱟ ᱞᱟᱹᱭ ᱫᱚᱧ ᱦᱤᱲᱤᱧ ᱟᱠᱟᱫᱼᱟ᱾ ᱪᱮᱫ ᱠᱟᱛᱷᱟ? ᱤᱧ ᱦᱚᱸ ᱵᱟᱨ ᱦᱚᱲ ᱯᱮᱲᱟ ᱦᱚᱲ ᱟᱵᱚ ᱚᱲᱟᱜ ᱛᱤᱧ ᱟᱹᱜᱩ ᱟᱠᱟᱫ ᱠᱤᱱᱟ᱾ ᱯᱮᱲᱟ? ᱯᱮᱲᱟ ᱦᱚᱲ? ᱮ, ᱰᱚᱢᱟᱱ ᱵᱟᱹᱵᱩ, ᱟᱨᱮ, ᱫᱮᱞᱟ ᱥᱮ ᱱᱚᱛᱮ ᱵᱷᱮᱡᱟ ᱜᱚᱫ ᱠᱟᱹᱠᱤᱱ ᱵᱤᱱ ᱩᱱᱠᱤᱱ ᱯᱮᱲᱟ ᱦᱚᱲ᱾ ᱵᱩᱡᱷᱟᱹᱣ ᱥᱮ ᱵᱤᱴᱤ, ᱴᱟᱴᱠᱟ ᱜᱮ ᱩᱱᱠᱤᱱ ᱯᱮᱲᱟ ᱦᱚᱲ ᱥᱟᱶ ᱛᱮᱦᱮᱧ ᱧᱟᱯᱟᱢ ᱦᱩᱭᱱᱟ᱾ ᱟᱫᱚ ᱚᱱᱟᱛᱮ ᱤᱧ ᱥᱟᱶᱛᱮ ᱟᱵᱚ ᱚᱲᱟᱜ ᱛᱤᱧ ᱟᱹᱜᱩ ᱫᱟᱨᱟ ᱟᱠᱟᱫ ᱠᱤᱱᱟ᱾ ᱟᱪᱪᱷᱟ, ᱴᱷᱤᱠ ᱜᱮᱭᱟ᱾ ᱡᱚᱠᱷᱚᱱ ᱵᱟᱹᱵᱩ, ᱟᱹᱞᱤᱧ ᱵᱤᱱ ᱦᱚᱦᱚᱣᱟᱫ ᱞᱤᱧᱟ? ᱦᱚᱸ, ᱦᱚᱸ, ᱟᱹᱵᱤᱱ ᱤᱧ ᱦᱚᱦᱚᱣᱟᱫ ᱵᱤᱱ ᱛᱟᱦᱮᱸᱫ᱾ ᱵᱟᱵᱟ᱾ ᱛᱟᱨᱟᱥ᱾ ᱛᱟᱨᱟᱥ᱾ ᱵᱟᱵᱟ᱾ ᱟᱭᱳ, ᱚᱠᱟ ᱞᱮᱠᱟ ᱢᱮᱱᱟᱜ ᱟᱠᱟᱫ ᱢᱮᱭᱟ ᱵᱟᱵᱟ? ᱚᱠᱟ ᱞᱮᱠᱟ ᱢᱮᱱᱟᱜ ᱟᱠᱟᱫ ᱢᱮᱭᱟ? ᱱᱟᱯᱟᱭ ᱜᱮ ᱢᱤᱱᱟᱹᱧᱟ ᱵᱟᱵᱟ, ᱟᱹᱰᱤ ᱱᱟᱯᱟᱭ ᱜᱮ ᱢᱤᱱᱟᱹᱧᱟ᱾ ᱵᱟᱲᱟᱭ ᱵᱤᱱ ᱵᱟᱵᱟ, ᱟᱹᱵᱤᱱᱟᱜ ᱛᱷᱩᱢ ᱫᱟᱲᱮ ᱛᱮ ᱤᱧ ᱛᱮᱦᱮᱧ ᱱᱮᱥᱱᱟᱞ ᱞᱮᱵᱮᱞ ᱟᱨᱴ ᱠᱚᱢᱯᱤᱴᱤᱥᱚᱱ ᱨᱮ ᱯᱩᱭᱞᱩ ᱥᱤᱨᱯᱟᱹᱧ ᱦᱟᱢᱮᱴ ᱟᱠᱟᱫᱼᱟ᱾ ᱥᱟᱹᱨᱤ ᱠᱟᱛᱮ? ᱱᱚᱣᱟ ᱴᱨᱚᱯᱷᱤ ᱟᱨ 1 ᱞᱟᱠᱷ ᱴᱟᱠᱟ ᱨᱮᱭᱟᱜ ᱪᱮᱠ ᱠᱚ ᱮᱢ ᱠᱟᱣᱫᱤᱧᱟ᱾ ᱛᱟᱨᱟᱥ! ᱦᱚᱸ ᱵᱟᱵᱟ᱾ ᱛᱟᱨᱟᱥ? ᱱᱩᱠᱤᱱ ᱫᱚ ᱛᱟᱦᱞᱮ ᱟᱢᱨᱤᱱ ᱟᱭᱳ ᱵᱟᱵᱟ? ᱦᱚᱸ ᱜᱚᱢᱠᱮ, ᱱᱩᱠᱤᱱ ᱜᱮ ᱤᱧ ᱨᱮᱱ ᱟᱭᱳ ᱵᱟᱵᱟ ᱫᱚ᱾ ᱢᱮᱱᱠᱷᱟᱱ ᱢᱤᱫ ᱜᱷᱟᱹᱲᱤᱡ ᱞᱟᱦᱟ ᱨᱮᱢ ᱞᱟᱹᱭᱮᱫ ᱛᱟᱦᱮᱸᱫ, ᱟᱢᱨᱮᱱ ᱪᱤᱞᱤ ᱦᱚᱸ ᱵᱟᱹᱱᱩᱜ ᱠᱚᱣᱟ ᱢᱮᱱᱛᱮ᱾ ᱯᱮᱲᱟ ᱢᱟᱹᱭ, ᱟᱭᱳ ᱵᱟᱵᱟ ᱦᱚᱸᱛᱚ ᱠᱚ ᱪᱟᱸᱫᱳ ᱵᱚᱸᱜᱟ ᱠᱟᱱ ᱜᱮᱭᱟ᱾ ᱱᱩᱠᱤᱱ ᱜᱮ ᱤᱧ ᱨᱮᱱ ᱟᱭᱳ ᱵᱟᱵᱟ, ᱱᱩᱠᱤᱱ ᱜᱮ ᱤᱧ ᱨᱮᱱ ᱪᱟᱸᱫᱳ ᱵᱚᱸᱜᱟ᱾ ᱛᱟᱨᱟᱥ? ᱦᱚᱸ ᱜᱚᱢᱠᱮ, ᱱᱩᱠᱤᱱ ᱜᱮ ᱤᱧ ᱨᱮᱱ ᱟᱭᱳ ᱵᱟᱵᱟ, ᱱᱩᱠᱤᱱ ᱜᱮ ᱤᱧ ᱨᱮᱱ ᱪᱟᱸᱫᱳ ᱵᱚᱸᱜᱟ, ᱡᱤᱣᱤᱫ ᱵᱚᱸᱜᱟ᱾ ᱡᱟᱱᱟᱢ ᱵᱟᱹᱧ ᱮᱢ ᱠᱟᱣᱫᱮ ᱨᱮᱦᱚᱸ, ᱛᱟᱨᱟᱥ ᱫᱚ ᱤᱧᱤᱡ ᱦᱚᱯᱚᱱ ᱠᱟᱱ ᱜᱮᱭᱟ᱾ ᱥᱚᱦᱚᱫ ᱫᱩᱞᱟᱹᱲ ᱮᱢ ᱠᱟᱛᱮᱧ ᱦᱟᱨᱟ ᱵᱩᱨᱩ ᱟᱠᱟᱫᱮᱭᱟ᱾ ᱵᱟᱹᱡᱩᱱ ᱟᱨ ᱥᱟᱹᱜᱩᱱ ᱠᱷᱚᱱ ᱦᱚᱸ ᱵᱟᱹᱲᱛᱤᱧ ᱠᱩᱥᱤᱭᱟᱭᱟ᱾ ᱢᱮᱱᱠᱷᱟᱱ ᱵᱟᱹᱡᱩᱱ ᱟᱨ ᱥᱟᱹᱜᱩᱱ ᱫᱚ ᱵᱚᱭᱦᱟ ᱢᱮᱱᱛᱮ ᱵᱟᱹᱠᱤᱱ ᱢᱟᱱᱟᱣ ᱵᱟᱛᱟᱣ ᱞᱮᱫᱮᱭᱟ᱾ ᱛᱟᱨᱟᱥ ᱪᱮᱛᱟᱱ ᱨᱮ ᱦᱚᱯᱚᱱ ᱠᱤᱢᱤᱱᱟᱜ ᱱᱟᱦᱟᱪᱟᱨ ᱵᱮᱡᱳᱨ ᱥᱟᱦᱟᱣ ᱫᱟᱲᱮᱭᱟᱜ ᱛᱮ ᱤᱧ ᱜᱮ ᱚᱲᱟᱜ ᱠᱷᱚᱱᱤᱧ ᱞᱟᱜᱟ ᱩᱰᱩᱠ ᱞᱮᱫᱮᱭᱟ᱾ ᱤᱱᱟᱹ ᱦᱤᱞᱳᱜ ᱠᱷᱚᱱ ᱜᱮ ᱟᱹᱞᱤᱧ ᱦᱟᱲᱟᱢ ᱵᱩᱲᱦᱤ ᱫᱚ ᱛᱟᱨᱟᱥᱟᱜ ᱠᱟᱛᱷᱟ ᱩᱭᱦᱟᱹᱨ ᱨᱮᱜᱮ ᱢᱮᱱᱟᱜ ᱟᱠᱟᱫ ᱞᱤᱧᱟ᱾ ᱵᱟᱵᱟ, ᱢᱮᱱᱠᱷᱟᱱ ᱱᱚᱣᱟ ᱵᱟᱡᱟᱨ ᱛᱮᱫᱚ ᱟᱵᱮᱱ ᱪᱤᱠᱟᱹ ᱛᱮᱵᱮᱱ ᱦᱮᱡ ᱮᱱᱟ? ᱵᱟᱝᱟ, ᱢᱟᱱᱮ, ᱟᱢ ᱟᱭᱳ ᱟᱢᱟᱜ ᱠᱟᱛᱷᱟ ᱟᱹᱰᱤ ᱡᱳᱨᱮ ᱩᱭᱦᱟᱹᱨ ᱠᱮᱭᱟ ᱛᱚ, ᱚᱱᱟᱛᱮ᱾ ᱵᱟᱵᱟ? ᱚᱱᱟᱛᱮ, ᱦᱮᱸ ᱜᱚ, ᱢᱟᱥᱮ ᱟᱢ ᱜᱮ ᱞᱟᱹᱭ ᱜᱚᱫ ᱠᱟᱜ ᱢᱮ᱾ ᱦᱚᱸ ᱵᱮᱴᱟ, ᱟᱢ ᱫᱚ ᱫᱚᱢᱮᱧ ᱩᱭᱦᱟᱹᱨ ᱠᱮᱫ ᱢᱮᱭᱟ, ᱚᱱᱟᱛᱮ ᱟᱢ ᱯᱟᱸᱡᱟ ᱜᱮᱞᱤᱧ ᱦᱮᱡ ᱟᱠᱟᱱᱟ᱾ ᱦᱚᱸ ᱛᱟᱨᱟᱥ, ᱟᱢ ᱜᱮ ᱜᱚᱴᱟ ᱵᱟᱡᱟᱨ ᱞᱤᱧ ᱯᱟᱱᱛᱮ ᱵᱟᱲᱟᱭᱮᱫ ᱢᱮ ᱛᱟᱦᱮᱸ ᱫᱚ᱾ ᱵᱟᱵᱟ, ᱢᱮᱱᱠᱷᱟᱱ ᱱᱚᱣᱟ ᱵᱟᱡᱟᱨ ᱨᱮ ᱤᱧ ᱢᱤᱱᱟᱹᱧᱟ ᱢᱮᱱᱛᱮ ᱟᱵᱤᱱ ᱫᱚ ᱪᱤᱠᱟᱹ ᱛᱮᱵᱤᱱ ᱵᱟᱲᱟᱭ ᱠᱮᱫᱟ? ᱵᱟᱝᱟ, ᱢᱟᱱᱮ ᱯᱟᱞᱮ ᱱᱚᱣᱟ ᱵᱟᱡᱟᱨ ᱨᱮᱜᱮᱢ ᱛᱟᱦᱮᱸ ᱮᱢᱟᱱ ᱠᱚᱣᱟ᱾ ᱵᱟᱵᱟ? ᱵᱟᱝᱟ ᱛᱟᱨᱟᱥ, ᱟᱢ ᱵᱟᱵᱟ ᱫᱚ ᱥᱩᱫᱷᱩ ᱮᱲᱮ ᱠᱟᱛᱷᱟ ᱜᱮ ᱨᱚᱲ ᱠᱟᱱᱟᱭ᱾ ᱥᱟᱹᱨᱤ ᱠᱟᱛᱷᱟ ᱫᱚ ᱦᱩᱭᱩᱜ ᱠᱟᱱᱟ, ᱟᱢ ᱵᱟᱵᱟ ᱱᱚᱣᱟ ᱵᱟᱡᱟᱨ ᱨᱮ ᱨᱤᱠᱥᱟᱭ ᱪᱟᱹᱞᱩᱭᱮᱜᱼᱟ, ᱠᱩᱞᱤ ᱠᱟᱹᱢᱤ ᱠᱟᱱᱟᱭ᱾ ᱵᱟᱵᱟ? ᱵᱟᱝᱟ ᱛᱟᱨᱟᱥ, ᱱᱚᱣᱟ ᱠᱚᱫᱚ ᱡᱷᱚᱛᱚ ᱮᱲᱮ ᱠᱟᱛᱷᱟ ᱠᱟᱱᱟ ᱛᱟᱨᱟᱥ, ᱡᱷᱚᱛᱚ ᱮᱲᱮ ᱠᱟᱛᱷᱟ ᱠᱟᱱᱟ᱾ ᱟᱨ ᱟᱢ ᱟᱭᱳ ᱫᱚ ᱵᱟᱹᱵᱩ ᱠᱚᱣᱟᱜ ᱚᱲᱟᱜ ᱨᱮ ᱨᱟᱪᱟᱭ ᱡᱚᱜᱮᱜᱼᱟ, ᱵᱟᱹᱴᱤ ᱠᱟᱸᱥᱟᱭ ᱜᱟᱥᱟᱣᱮᱜᱼᱟ᱾ ᱭᱳ? ᱵᱟᱝᱟ ᱵᱮᱴᱟ, ᱵᱟᱝᱟ᱾ ᱱᱚᱣᱟ ᱠᱚᱫᱚ ᱠᱷᱟᱹᱞᱤ ᱠᱟᱛᱷᱟ ᱠᱟᱱᱟ ᱵᱮᱴᱟ᱾ ᱱᱚᱣᱟ ᱠᱚᱫᱚ ᱠᱷᱟᱹᱞᱤ ᱠᱟᱛᱷᱟ ᱠᱟᱱᱟ᱾ ᱭᱳ! ᱭᱳ! ᱟᱢ ᱤᱧᱟᱹᱜ ᱵᱚᱦᱚᱜ ᱪᱮᱫ ᱞᱮᱠᱟᱛᱮᱢ ᱞᱟᱹᱭ ᱫᱟᱲᱮᱭᱟᱜᱼᱟ? ᱥᱟᱹᱨᱤ ᱜᱮ ᱱᱚᱣᱟ ᱵᱟᱡᱟᱨ ᱨᱮᱫᱚ ᱤᱧᱮᱢ ᱯᱟᱸᱡᱟᱧ ᱠᱟᱱᱟ ᱥᱮ ᱵᱟᱹᱵᱩ ᱠᱚᱣᱟᱜ ᱚᱲᱟᱜ ᱨᱮᱢ ᱠᱟᱹᱢᱤ ᱠᱟᱱᱟ ᱢᱮᱱᱛᱮ? ᱛᱚᱵᱮ ᱛᱚᱵᱮ ᱵᱟᱹᱡᱩᱱ ᱟᱭᱳ ᱫᱚ ᱤᱧ ᱵᱟᱲᱟᱭ ᱦᱚᱪᱚ ᱠᱟᱛᱮ ᱮᱴᱟᱜ ᱚᱲᱟᱜ ᱨᱮ ᱠᱟᱹᱢᱤ ᱠᱟᱱ ᱛᱟᱦᱮᱸ ᱫᱚ᱾ ᱵᱟᱵᱟ, ᱮ ᱵᱟ! ᱵᱟᱵᱟ, ᱟᱢ ᱩᱱᱤᱭᱟᱜ ᱵᱚᱦᱚᱜ ᱡᱚᱴᱮᱫ ᱠᱟᱛᱮ ᱥᱟᱹᱨᱤ ᱠᱟᱛᱷᱟ ᱞᱟᱹᱭ ᱢᱮ᱾ ᱥᱟᱹᱨᱤ ᱜᱮ ᱱᱚᱣᱟ ᱵᱟᱡᱟᱨ ᱫᱚ ᱤᱧ ᱜᱤᱧ ᱯᱟᱸᱡᱟᱭ ᱠᱟᱱᱟ? ᱥᱮ ᱱᱚᱣᱟ ᱵᱟᱡᱟᱨ ᱨᱮ ᱨᱤᱠᱥᱟᱢ ᱪᱟᱹᱞᱩᱭᱮᱫᱼᱟ, ᱠᱩᱞᱤᱢ ᱠᱟᱹᱢᱤ ᱠᱟᱱᱟ? ᱵᱟᱝᱟ ᱛᱟᱨᱟᱥ, ᱤᱧ ᱫᱚ ᱵᱟᱹᱧ ᱞᱟᱹᱭ ᱫᱟᱲᱮᱭᱟᱜᱼᱟ ᱛᱟᱨᱟᱥ, ᱤᱧ ᱫᱚ ᱵᱟᱹᱧ ᱞᱟᱹᱭ ᱫᱟᱲᱮᱭᱟᱜᱼᱟ᱾ ᱥᱟᱹᱨᱤ ᱠᱟᱛᱷᱟ ᱫᱚ ᱦᱩᱭᱩᱜ ᱠᱟᱱᱟ ᱛᱟᱨᱟᱥ, ᱱᱩᱠᱤᱱ ᱦᱟᱲᱟᱢ ᱵᱩᱲᱦᱤ ᱚᱲᱟᱜ ᱠᱷᱚᱱ ᱠᱚ ᱞᱟᱜᱟ ᱛᱩᱫ ᱟᱠᱟᱫ ᱠᱤᱱᱟ᱾ ᱵᱟᱵᱟ, ᱭᱳ᱾ ᱟᱢᱮ ᱢᱮᱱᱮᱫ ᱛᱟᱭᱚᱢ, ᱵᱟᱹᱡᱩᱱ ᱟᱨ ᱥᱟᱹᱜᱩᱱ ᱠᱤᱱ ᱵᱷᱮᱜᱟᱨ ᱮᱱᱟ᱾ ᱟᱭᱳ ᱵᱟᱵᱟ, ᱰᱟᱝᱨᱤ ᱢᱮᱨᱚᱢ ᱞᱮᱠᱟ ᱠᱤᱱ ᱦᱟᱹᱴᱤᱧ ᱠᱮᱫ ᱞᱤᱧᱟ᱾ ᱠᱟᱹᱢᱤ ᱞᱮᱠᱟ ᱠᱚ ᱠᱷᱟᱴᱟᱣ ᱦᱚᱪᱚ ᱠᱮᱫ ᱞᱤᱧᱟ᱾ ᱠᱩᱲᱤ ᱵᱟᱹᱦᱩ ᱟᱢᱟᱭ ᱫᱟᱞ ᱛᱚᱞ ᱠᱮᱫᱮᱭᱟ᱾ ᱡᱚᱢᱟᱜ ᱦᱚᱸ ᱵᱟᱭ ᱮᱢᱟ ᱫᱮᱭᱟ᱾ ᱢᱩᱪᱟᱹᱫ ᱨᱮ ᱚᱲᱟᱜ ᱠᱷᱚᱱᱮ ᱞᱟᱜᱟ ᱩᱰᱩᱠ ᱠᱮᱫᱮᱭᱟ᱾ ᱥᱟᱛᱮ ᱩᱱᱤ ᱠᱩᱲᱤ ᱵᱟᱹᱦᱩᱭ ᱜᱚᱜ ᱵᱟᱜᱟ ᱟᱯᱟᱛ ᱤᱧ ᱠᱟᱹᱱᱟᱹᱧ ᱵᱮᱴᱟ᱾ ᱤᱧ ᱛᱮᱦᱮᱧ ᱴᱚᱞᱤ ᱟᱡ ᱵᱟᱵᱟ ᱞᱟᱹᱭᱩᱜ ᱦᱚᱸ ᱞᱟᱡᱟᱣ ᱜᱤᱧ ᱵᱩᱡᱷᱟᱹᱣᱮᱫᱼᱟ᱾ ᱜᱚᱢᱠᱮ, ᱵᱟᱵᱟ, ᱟᱹᱵᱤᱱ ᱫᱚ ᱪᱮᱫᱟᱜ ᱟᱞᱚᱵᱤᱱ ᱩᱭᱦᱟᱹᱨᱚᱜᱼᱟ? ᱛᱮᱦᱮᱧ ᱠᱷᱚᱱ ᱟᱹᱵᱤᱱ ᱵᱟᱱᱟ ᱦᱚᱲ ᱤᱧ ᱴᱷᱮᱱ ᱵᱤᱱ ᱛᱟᱦᱮᱱᱟ, ᱤᱧᱤᱧ ᱟᱹᱥᱩᱞ ᱵᱤᱱᱟ᱾ ᱭᱳ, ᱤᱧ ᱴᱷᱮᱱ ᱵᱤᱱ ᱛᱟᱦᱮᱱᱟ ᱥᱮ ᱵᱟᱝᱟ? ᱵᱟᱵᱟ, ᱩᱱᱟᱹᱜ ᱫᱤᱱ ᱠᱷᱚᱱ ᱡᱟᱦᱟᱸ ᱠᱟᱛᱷᱟᱧ ᱮᱢᱟ ᱢᱮᱱᱛᱮ, ᱚᱱᱟ ᱛᱮᱦᱮᱧ ᱡᱷᱚᱛᱚ ᱦᱚᱲ ᱥᱟᱢᱟᱝ ᱨᱤᱧ ᱞᱟᱹᱭ ᱥᱚᱫᱚᱨᱮᱜᱼᱟ᱾ ᱟᱨᱮ, ᱪᱮᱫ ᱠᱟᱛᱷᱟ? ᱛᱟᱨᱟᱥ ᱤᱧᱤᱧ ᱠᱩᱥᱤᱭᱟᱭᱟ᱾ ᱟᱨ ᱟᱡ ᱦᱚᱸ ᱤᱧ ᱵᱮᱥᱮ ᱧᱟᱢᱤᱧᱟ᱾ ᱟᱨ ᱤᱧ ᱦᱚᱸ ᱥᱩᱫᱟᱹᱢ ᱥᱮᱱᱟᱜ ᱚᱠᱟ ᱵᱟᱞᱟ ᱨᱮᱱᱟᱜ ᱟᱸᱥ ᱠᱩᱠᱢᱩ ᱛᱟᱦᱮᱸ ᱠᱟᱱ ᱛᱤᱧᱟ, ᱚᱱᱟ ᱦᱚᱸ ᱯᱩᱨᱩᱱᱚᱜᱼᱟ᱾ ᱥᱮ ᱪᱮᱫ ᱵᱤᱱ ᱞᱟᱹᱭᱟ, ᱥᱩᱫᱟᱹᱢ ᱵᱟᱹᱵᱩ? ᱤᱧ ᱫᱚ ᱟᱫᱚ ᱪᱮᱫ ᱤᱧ ᱞᱟᱹᱭᱟ? ᱤᱧ ᱫᱚ ᱟᱹᱰᱤ ᱠᱩᱥᱤ, ᱟᱹᱰᱤ ᱠᱩᱥᱤ᱾ ᱟᱪᱪᱷᱟ, ᱴᱷᱤᱠ ᱜᱮᱭᱟ᱾ ᱟᱯᱮ ᱡᱚᱛᱚ ᱦᱚᱲ ᱚᱠᱚᱭ ᱦᱚᱸ ᱚᱠᱟ ᱥᱮᱱ ᱵᱟᱝ ᱥᱮᱱ ᱦᱩᱭ ᱟᱯᱮᱭᱟ᱾ ᱡᱚᱛᱚ ᱦᱚᱲ ᱟᱵᱚ ᱢᱤᱫ ᱴᱷᱮᱱ ᱵᱚᱱ ᱛᱟᱦᱮᱱᱟ᱾ ᱟᱨ ᱤᱧᱟᱹᱜ ᱥᱚᱢᱯᱚᱛᱤ ᱨᱤᱱ, ᱥᱟᱱᱟᱢ ᱥᱚᱢᱯᱚᱛᱤ ᱨᱤᱱ ᱢᱟᱹᱞᱤᱠ ᱠᱤᱱ ᱦᱩᱭᱩᱜᱼᱟ ᱪᱟᱸᱫᱚ ᱟᱨ ᱛᱟᱨᱟᱥ᱾ ᱤᱧᱟᱹᱜ ᱦᱚᱸ ᱢᱤᱫᱴᱟᱝ ᱠᱟᱛᱷᱟ ᱟᱸᱡᱚᱢ ᱯᱮ᱾ ᱤᱧ ᱦᱚᱯᱚᱱ ᱰᱚᱞᱤ ᱚᱠᱟ ᱦᱤᱞᱳᱜ ᱤᱧ ᱵᱟᱝ ᱵᱟᱲᱟᱭ ᱦᱚᱪᱚ ᱠᱟᱛᱮ ᱡᱟᱶᱟᱭᱮᱱᱟ, ᱤᱧ ᱦᱤᱞᱳᱜ ᱠᱷᱚᱱ ᱜᱮ ᱟᱡ ᱥᱟᱞᱟᱜ ᱡᱚᱛᱚ ᱥᱟᱹᱜᱟᱹᱭ ᱤᱧ ᱛᱚᱯᱟᱜ ᱠᱮᱜᱼᱟ᱾ ᱢᱮᱱᱠᱷᱟᱱ ᱚᱠᱟ ᱦᱤᱞᱳᱜ ᱤᱧ ᱦᱚᱯᱚᱱ ᱰᱚᱞᱤ ᱟᱡ ᱨᱮᱱ ᱦᱟᱱᱦᱟᱨ ᱦᱚᱧᱦᱟᱨ ᱚᱲᱟᱜ ᱠᱷᱚᱱᱮ ᱞᱟᱜᱟ ᱚᱰᱚᱠ ᱠᱟᱜ ᱠᱤᱱᱟ, ᱤᱱᱟᱹ ᱦᱤᱞᱳᱜ ᱤᱧ ᱢᱚᱱᱮ ᱠᱮᱜᱼᱟ ᱤᱧ ᱦᱚᱯᱚᱱ ᱰᱚᱞᱤ ᱫᱚ ᱥᱩᱫᱟᱹᱭ ᱤᱫᱤ ᱞᱟᱹᱜᱤᱫ ᱮ ᱜᱚᱡ ᱟᱠᱟᱱᱟ ᱢᱮᱱᱛᱮ᱾ ᱥᱩᱫᱟᱹᱭ? ᱦᱚᱸ ᱥᱚᱢᱫᱷᱤ, ᱟᱵᱚ ᱡᱚᱛᱚ ᱦᱚᱲ ᱢᱤᱫ ᱴᱷᱮᱱ ᱵᱚ ᱛᱟᱦᱮᱱᱟ᱾ ᱥᱮ ᱪᱮᱫ ᱵᱤᱱ ᱞᱟᱹᱭᱟ ᱡᱚᱜᱚᱱ ᱵᱷᱟᱹᱭ? ᱦᱚᱸ, ᱱᱚᱣᱟ ᱢᱟ ᱟᱹᱰᱤ ᱱᱟᱯᱟᱭ ᱠᱟᱛᱷᱟ᱾ ᱪᱟᱸᱫᱚ ᱟᱨ ᱛᱟᱨᱟᱥ ᱟᱵᱚ ᱡᱷᱚᱛᱚ ᱦᱚᱲ ᱠᱤᱱ ᱧᱮᱞ ᱵᱚᱱᱟ᱾ ᱤᱧᱟᱹᱜ ᱥᱟᱱᱟᱢ ᱥᱚᱢᱯᱚᱛᱤ ᱪᱟᱸᱫᱚ ᱟᱨ ᱛᱟᱨᱟᱥᱟᱜ ᱧᱩᱛᱩᱢ ᱨᱮ ᱚᱞ ᱨᱟᱠᱟᱵ ᱟᱠᱟᱱᱟ᱾ ᱛᱮᱦᱮᱧ ᱠᱷᱚᱱ ᱪᱟᱸᱫᱚ ᱫᱚ ᱤᱧᱤᱡ ᱦᱚᱯᱚᱱ ᱮᱨᱟ ᱟᱨ ᱛᱟᱨᱟᱥ ᱫᱚ ᱤᱧᱤᱡ ᱡᱟᱶᱟᱭ ᱜᱚᱢᱠᱮ᱾ ᱢᱮᱱᱠᱷᱟᱱ ᱥᱚᱢᱫᱷᱤ᱾ ᱢᱮᱱᱠᱷᱟᱱ ᱫᱚ ᱵᱟᱝᱟ ᱥᱚᱢᱫᱷᱤ, ᱱᱚᱣᱟ ᱜᱮ ᱦᱩᱭᱩᱜᱼᱟ᱾ ᱡᱟᱦᱟᱸᱭ ᱠᱩᱲᱤ ᱜᱤᱫᱽᱨᱟᱹ ᱟᱭᱳ ᱵᱟᱵᱟ ᱠᱚᱣᱟᱜ ᱠᱟᱛᱷᱟ ᱵᱟᱭ ᱢᱟᱱᱟᱣ ᱵᱟᱛᱟᱣᱟ, ᱦᱟᱱᱦᱟᱨ ᱦᱚᱧᱦᱟᱨ ᱵᱟᱭ ᱪᱤᱱᱦᱟᱹᱣ ᱠᱚᱣᱟ, ᱩᱱᱠᱩ ᱫᱚ ᱱᱚᱝᱠᱟ ᱜᱮ ᱥᱟᱥᱚᱱ ᱩᱪᱤᱛ ᱞᱟᱹᱠᱛᱤ ᱠᱟᱱᱟ᱾ ᱮᱭ ᱰᱚᱢᱟᱱ ᱵᱟᱹᱵᱩ ᱟᱨ ᱥᱩᱫᱟᱢ ᱵᱟᱹᱵᱩ, ᱪᱚᱞᱚ ᱟᱵᱚ ᱢᱤᱫ ᱴᱷᱮᱱ ᱫᱩᱲᱩᱵ ᱢᱤᱫ ᱠᱟᱛᱮ ᱱᱩᱠᱤᱱᱟᱜ ᱵᱟᱯᱞᱟ ᱪᱤᱠᱟᱹ ᱞᱮᱠᱟᱛᱮ ᱦᱩᱭᱩᱜᱼᱟ, ᱚᱱᱟ ᱵᱚᱱ ᱴᱷᱟᱹᱣᱠᱟᱹ ᱜᱚᱴᱟᱭᱟ᱾ ᱦᱳᱭ, ᱪᱚᱞᱚ ᱵᱚᱱ᱾ ᱪᱟᱞᱟᱜ, ᱪᱟᱞᱟᱜ ᱵᱚᱱ᱾ ᱟᱢ ᱜᱮ ᱯᱚᱨᱟᱭᱱᱤ ᱵᱟᱵᱟ᱾